ᱜᱩᱰ ᱤᱵᱷᱤᱱᱤᱝ ᱥᱟᱱᱟᱢ ᱠᱚᱜᱮ᱾ ᱛᱚ ᱱᱤᱛᱚᱜ ᱦᱮᱡ ᱦᱩᱭ ᱠᱟᱱᱟ ᱪᱷᱟᱛᱚ ᱥᱮᱱ᱾ ᱤᱧᱟᱹᱜ ᱛᱚᱱᱛᱤ᱾ ᱛᱚ ᱱᱤᱛᱚᱜ ᱪᱷᱟᱛᱚ ᱥᱮᱱ ᱦᱮᱡ ᱦᱩᱭ ᱠᱟᱱᱟ ᱟᱨ ᱵᱷᱟᱹᱵᱤ ᱠᱮᱜ ᱤᱧ ᱪᱚᱞᱚ ᱡᱮᱨᱮᱲ ᱯᱚᱛᱟᱣ ᱠᱟᱹᱢᱤ ᱠᱚᱢᱟ ᱱᱟᱦᱟᱜ ᱱᱤᱛᱚᱜ ᱛᱟᱨᱟᱥᱤᱧ ᱵᱮᱲᱟ ᱛᱤᱧ ᱪᱟᱵᱟ ᱠᱮᱫ ᱛᱤᱧ ᱩᱢ ᱵᱟᱲᱟᱭᱮᱱᱟ, ᱩᱢ ᱵᱟᱲᱟ ᱠᱟᱛᱮ ᱡᱚᱢ ᱵᱟᱲᱟ ᱠᱟᱛᱮ ᱟᱫᱚᱧ ᱞᱟᱹᱭᱮᱫᱼᱟ ᱟᱯᱮ ᱠᱚ ᱥᱟᱶ ᱠᱟᱹᱡ ᱤᱧ ᱠᱟᱛᱷᱟ ᱵᱟᱲᱟ ᱞᱮᱱ ᱜᱮ᱾ ᱟᱨ ᱤᱧᱟᱹᱜ ᱞᱟᱭᱤᱯᱷ ᱨᱮ ᱟᱯᱮ ᱢᱤᱫᱴᱟᱝ ᱟᱹᱰᱤ ᱤᱢᱯᱚᱨᱴᱮᱱᱥ ᱴᱷᱟᱶ ᱯᱮ ᱦᱟᱢᱮᱴ ᱟᱠᱟᱫᱼᱟ᱾ ᱟᱨ ᱤᱧᱟᱹᱜ ᱡᱟᱦᱟᱸ ᱛᱤᱱᱟᱹᱝ ᱜᱮ ᱯᱷᱤᱞᱤᱝᱥ ᱠᱚ ᱟᱯᱮ ᱠᱚ ᱥᱟᱶ ᱤᱧ ᱥᱮᱭᱟᱨ, ᱟᱯᱮ ᱵᱮᱥ ᱤᱧ ᱵᱩᱡᱷᱟᱹᱣᱟ, ᱢᱤᱫᱴᱟᱝ ᱡᱟᱦᱟᱸ ᱞᱮᱠᱟ ᱡᱚᱴᱟᱣ ᱠᱚ ᱥᱟᱞᱟᱜ ᱤᱧ ᱥᱮᱭᱟᱨᱚᱜ ᱞᱮᱠᱟᱧ ᱵᱩᱡᱷᱟᱹᱣᱟ᱾ ᱟᱨ ᱟᱯᱮᱭᱟᱜ ᱯᱚᱡᱮᱴᱤᱵᱷ ᱨᱮᱥᱯᱚᱱᱥ ᱠᱚ ᱧᱟᱢ ᱠᱟᱛᱮ ᱛᱟᱹᱦᱩᱸ ᱵᱮᱥ ᱵᱩᱡᱷᱟᱹᱜᱼᱟ᱾ ᱛᱟᱨᱯᱚᱨᱮ ᱞᱟᱭᱤᱯᱷ ᱨᱮ ᱡᱷᱚᱛᱚ ᱦᱚᱲ ᱜᱮ ᱢᱟᱱᱮ ᱚᱠᱚᱭᱟᱜ ᱵᱟᱝ ᱚᱠᱚᱭᱟᱜ ᱥᱟᱦᱟᱨᱟ ᱫᱚᱨᱠᱟᱨᱟ᱾ ᱥᱟᱦᱟᱨᱟ ᱫᱚᱨᱠᱟᱨᱟ ᱢᱟᱱᱮ ᱱᱚᱣᱟ ᱡᱟᱦᱟᱸ ᱤᱢᱳᱥᱚᱱᱟᱞᱤ ᱥᱟᱦᱟᱨᱟ ᱵᱚᱱ ᱠᱷᱚᱡᱚᱜᱼᱟ᱾ ᱛᱚ ᱯᱚᱡᱮᱴᱤᱵᱷ ᱨᱮᱥᱯᱚᱱᱥ ᱠᱚ ᱧᱟᱢ ᱞᱮᱱᱠᱷᱟᱱ ᱠᱟᱹᱡ ᱢᱟᱭᱤᱱᱰ ᱠᱚ ᱨᱤᱞᱟᱠᱥ ᱛᱟᱦᱮᱱᱟ ᱦᱚᱸ᱾ ᱤᱧ ᱡᱟᱦᱟᱸᱧ ᱛᱷᱤᱝᱠᱤᱝᱮᱜᱼᱟ ᱚᱱᱟ ᱨᱤᱞᱮᱴᱮᱰ ᱦᱚᱲ ᱟᱠᱚᱣᱟᱜ ᱛᱷᱤᱝᱠᱤᱝ ᱦᱚᱸ ᱤᱧ ᱞᱮᱠᱟ ᱢᱮᱱᱟᱜ ᱜᱮᱭᱟ᱾ ᱟᱨ ᱦᱩᱭ ᱫᱟᱲᱮᱭᱟᱜᱼᱟ ᱤᱧᱟᱹᱜ ᱥᱤᱪᱩᱭᱮᱥᱚᱱ ᱟᱠᱚᱣᱟᱜ ᱥᱤᱪᱩᱭᱮᱥᱚᱱ ᱥᱚᱢᱟᱱ ᱜᱮᱭᱟ ᱯᱟᱞᱮ ᱫᱚ᱾ ᱟᱫᱚ ᱟᱹᱰᱤᱜᱟᱱ ᱡᱤᱱᱤᱥ ᱩᱭᱦᱟᱹᱨ ᱦᱤᱡᱩᱜᱼᱟ ᱢᱚᱱᱮᱨᱮ᱾ ᱟᱨ ᱢᱤᱫᱴᱟᱝ ᱵᱤᱴᱤ ᱜᱤᱫᱽᱨᱟᱹ ᱡᱟᱦᱟᱸᱭ ᱠᱚᱢᱮᱱᱴ ᱞᱮᱫᱼᱟ ᱥᱮ, ᱩᱱᱤ ᱢᱟᱱᱮ ᱤᱧ ᱴᱷᱤᱠ ᱴᱟᱭᱤᱢ ᱨᱮ ᱚᱱᱟ ᱨᱮᱱᱟᱜ ᱨᱤᱯᱞᱟᱭ ᱦᱚᱸ ᱵᱟᱹᱧ ᱮᱢ ᱫᱟᱲᱮᱭᱟᱫᱮᱭᱟ᱾ ᱟᱨ ᱢᱮᱥᱮᱡᱽ ᱛᱮ ᱩᱱᱟᱹᱜ ᱢᱟᱨᱟᱝ ᱠᱟᱛᱷᱟ ᱨᱮᱱᱟᱜ ᱨᱤᱯᱞᱟᱭ ᱮᱢ ᱦᱚᱸ ᱵᱟᱭ ᱜᱟᱱᱚᱜᱼᱟ᱾ ᱟᱨ ᱵᱷᱤᱰᱤᱭᱳ ᱛᱮᱢᱟ ᱵᱟᱰᱟᱭ ᱜᱮᱭᱟ ᱯᱮ ᱱᱤᱛᱚᱜ ᱚᱱᱠᱟ ᱚᱱᱟ ᱨᱤᱞᱮᱴᱮᱰ ᱠᱚ ᱠᱟᱛᱷᱟ ᱦᱚᱸ ᱵᱟᱝ ᱥᱟᱱᱟᱧ ᱠᱟᱱᱟ, ᱪᱮᱫᱟᱜ ᱥᱮ ᱤᱧᱟᱹᱜ ᱟᱥᱮ ᱯᱟᱥᱮ ᱦᱚᱸ ᱚᱱᱠᱟᱱ ᱦᱚᱲ ᱢᱮᱱᱟᱜ ᱠᱚᱜᱮᱭᱟ ᱡᱟᱦᱟᱸᱭ ᱠᱤ ᱡᱟᱦᱟᱱᱟᱜ ᱜᱮ ᱢᱳᱴᱤᱵᱷᱮᱥᱚᱱᱟᱞ ᱤᱫᱤᱭᱟᱛᱮ ᱡᱩᱫᱤ ᱨᱚᱲ ᱦᱩᱭᱩᱜ ᱠᱟᱱ ᱠᱷᱟᱱ ᱫᱚ ᱚᱱᱟ ᱟᱠᱚ ᱥᱮᱱ ᱠᱚ ᱴᱟᱱᱟᱣ ᱡᱚᱝ ᱠᱟᱱᱟ, ᱦᱮᱸ ᱥᱮ, ᱱᱮᱜᱮᱴᱤᱵᱷ ᱣᱮ ᱛᱮ ᱪᱟᱞᱟᱜ ᱠᱟᱱᱟ ᱚᱱᱟ᱾ ᱛᱚ ᱤᱧᱟᱹᱜ ᱩᱭᱦᱟᱹᱨ ᱫᱚ ᱱᱚᱣᱟ ᱠᱟᱱᱟ ᱠᱤ ᱪᱚᱞᱚ ᱡᱟᱦᱟᱸ ᱛᱤᱱᱟᱹᱜ ᱵᱷᱳᱨ ᱟᱵᱚ ᱯᱩᱨᱟᱹᱯᱩᱨᱤ ᱱᱟᱦᱟᱜ ᱡᱟᱸᱜᱟ ᱞᱟᱛᱟᱨ ᱨᱮ ᱦᱟᱥᱟ ᱵᱟᱵᱚ ᱡᱟᱣᱨᱟ ᱟᱠᱟᱱᱟ, ᱢᱟᱱᱮ ᱟᱵᱚᱣᱟᱜ ᱡᱟᱸᱜᱟ ᱞᱟᱛᱟᱨ ᱨᱮ ᱦᱟᱥᱟ ᱵᱟᱹᱱᱩᱜ ᱟᱱᱟ, ᱤᱱᱟᱹᱜ ᱵᱷᱳᱨ ᱫᱚ ᱪᱩᱯᱪᱟᱯ ᱛᱟᱦᱮᱱ ᱜᱮ ᱵᱮᱴᱚᱨᱟ᱾ ᱟᱨ ᱪᱮᱫᱟᱜ ᱥᱮ ᱟᱵᱚ ᱱᱤᱡᱮ ᱦᱚᱸᱵᱚᱱ ᱵᱟᱲᱟᱭᱟ ᱟᱵᱚᱣᱟᱜ ᱥᱤᱪᱩᱭᱮᱥᱚᱱ ᱪᱮᱫ ᱠᱟᱱᱟ, ᱟᱨ ᱚᱱᱠᱟᱱ ᱠᱷᱮᱛᱨᱚ ᱨᱮ ᱟᱵᱚ ᱟᱨᱦᱚᱸ ᱵᱚᱱ ᱚᱨ ᱟᱹᱜᱩ ᱡᱚᱝ ᱠᱷᱟᱱ ᱫᱚ ᱱᱟᱦᱟᱜ ᱥᱤᱪᱩᱭᱮᱥᱚᱱ ᱵᱚᱱ ᱠᱨᱤᱭᱮᱴ ᱡᱚᱝ ᱠᱷᱟᱱ ᱢᱟ ᱱᱟᱦᱟᱜ ᱵᱟᱭ ᱵᱮᱥᱚᱜ ᱠᱟᱱᱟ᱾ ᱛᱚ ᱮᱱᱛᱮ ᱨᱮᱦᱚᱸ ᱩᱱᱤ ᱵᱤᱴᱤᱧ ᱢᱮᱛᱟᱭᱟ, ᱧᱮᱞ ᱢᱮ ᱰᱤ, +2 ᱜᱮᱢ ᱯᱟᱲᱦᱟᱜ ᱠᱟᱱᱟ, ᱛᱚ ᱞᱟᱭᱤᱯᱷ ᱱᱤᱛᱚᱜ ᱟᱨᱦᱚᱸ ᱟᱹᱰᱤ ᱡᱷᱟᱹᱞ ᱢᱮᱱᱟᱜ ᱜᱮᱛᱟᱢᱟ᱾ ᱟᱨ ᱡᱟᱦᱟᱸᱭ ᱫᱷᱳᱠᱟᱭ ᱮᱢᱟᱫ ᱢᱮᱭᱟ ᱪᱟᱸᱫᱚ ᱵᱚᱸᱜᱟ ᱴᱷᱮᱱ, ᱢᱟᱱᱮ ᱪᱟᱸᱫᱚ ᱵᱚᱸᱜᱟ ᱫᱷᱚᱱᱭᱚᱵᱟᱫ ᱮᱢᱟᱭ ᱢᱮ ᱠᱤ ᱩᱱᱤ ᱦᱚᱲ ᱟᱢᱟᱜ ᱞᱟᱭᱤᱯᱷ ᱠᱷᱚᱱ ᱮ ᱥᱟᱦᱟᱭᱮᱱᱟ᱾ ᱪᱮᱫᱟᱜ ᱥᱮ ᱩᱱᱤ ᱦᱚᱲ ᱫᱚ ᱛᱤᱥ ᱨᱮᱦᱚᱸ ᱚᱠᱚᱭᱤᱡ ᱦᱚᱸ ᱵᱟᱭ ᱦᱩᱭ ᱫᱟᱲᱮᱭᱟᱜᱼᱟᱭ ᱢᱚᱱᱮ ᱛᱮᱫᱚ᱾ ᱱᱤᱛᱚᱜ ᱠᱷᱟᱹᱞᱤ ᱫᱤᱥᱚᱢ ᱦᱚᱲ ᱛᱟᱞᱟᱨᱮ ᱥᱟᱹᱜᱟᱹᱭ ᱡᱚᱲᱟᱣᱮᱱ ᱛᱟᱹᱠᱤᱱᱟ ᱢᱮᱱᱛᱮ, ᱠᱤ ᱢᱤᱫᱴᱟᱝ ᱠᱩᱲᱤ ᱵᱟᱹᱱᱤᱡ ᱟᱹᱜᱩ ᱠᱮᱫᱮᱭᱟᱭ ᱮᱨᱟ ᱢᱮᱱᱛᱮ, ᱩᱱᱤ ᱥᱟᱞᱟᱜ ᱮ ᱛᱟᱦᱮᱱᱟᱭ ᱥᱚᱝᱥᱟᱨ ᱟᱛᱮ, ᱢᱮᱱᱠᱷᱟᱱ ᱩᱱᱤᱭᱟᱜ ᱢᱚᱱᱮ ᱫᱚ ᱛᱤᱥ ᱨᱮᱦᱚᱸ ᱚᱸᱰᱮ ᱦᱚᱸ ᱵᱟᱭ ᱟᱠᱚᱴᱚᱜᱼᱟ ᱱᱟᱦᱟᱜ, ᱜᱚᱴᱟ ᱜᱮ ᱫᱟᱹᱲ ᱟᱹᱪᱩᱨᱚᱜᱼᱟ᱾ ᱟᱨ ᱪᱟᱸᱫᱚ ᱵᱚᱸᱜᱟ ᱴᱷᱮᱱ ᱛᱷᱮᱝᱠᱯᱷᱩᱞᱚᱜ ᱢᱮ ᱠᱤ ᱦᱚᱸ ᱤᱧ ᱚᱱᱠᱟᱱ ᱦᱚᱲ ᱴᱷᱮᱱ ᱠᱷᱚᱱᱟᱜ ᱤᱧ ᱯᱩᱪᱩᱡ ᱮᱱᱟ᱾ ᱟᱨ ᱪᱟᱸᱫᱚ ᱵᱚᱸᱜᱟ ᱫᱚ ᱡᱷᱚᱛᱚ ᱦᱚᱲ ᱞᱟᱹᱜᱤᱫ ᱜᱮ ᱵᱷᱤᱱᱟᱹ ᱵᱷᱤᱱᱟᱹ ᱯᱞᱟᱱᱤᱝ ᱮ ᱫᱚᱦᱚ ᱠᱟᱜᱼᱟᱭ᱾ ᱟᱨ ᱚᱱᱠᱟ ᱡᱩᱫᱤ ᱯᱞᱟᱱᱤᱝ ᱵᱟᱭ ᱫᱚᱦᱚ ᱠᱟᱜ ᱠᱷᱟᱱ ᱫᱚ ᱦᱩᱱᱟᱹᱝ ᱩᱱᱠᱩ ᱨᱟᱺᱰᱤ ᱪᱷᱟᱹᱰᱣᱤ ᱠᱚ ᱫᱩᱥᱨᱟᱹ ᱵᱟᱯᱞᱟ ᱛᱮ ᱡᱟᱶᱟᱭ ᱛᱮ ᱵᱮᱥ ᱛᱮ ᱦᱩᱱᱟᱹᱝ ᱵᱟᱠᱚ ᱥᱚᱝᱥᱟᱨ ᱫᱟᱲᱮᱭᱟᱜ ᱠᱮᱭᱟ᱾ ᱪᱟᱸᱫᱚ ᱵᱚᱸᱜᱟ ᱴᱷᱮᱱ ᱡᱟᱦᱟᱱᱟᱜ ᱵᱟᱝ ᱡᱟᱦᱟᱱᱟᱜ ᱟᱢ ᱞᱟᱹᱜᱤᱫ ᱛᱮ ᱯᱞᱟᱱᱤᱝ ᱢᱮᱱᱟᱜ ᱜᱮᱭᱟ᱾ ᱟᱨ ᱡᱩᱫᱤ ᱦᱚᱸ ᱫᱩᱠ ᱛᱮᱢ ᱠᱷᱟᱸᱰᱟᱣ ᱨᱮᱦᱚᱸ ᱯᱚᱨᱮᱛᱮ, ᱛᱚ ᱵᱷᱟᱹᱵᱤ ᱢᱮ ᱪᱟᱸᱫᱚ ᱵᱚᱸᱜᱟ ᱦᱟᱜ ᱯᱞᱟᱱ ᱜᱮ ᱚᱱᱠᱟ ᱛᱟᱦᱮᱸ ᱠᱟᱱᱟ ᱠᱤ ᱟᱢ ᱫᱩᱠ ᱨᱮ ᱠᱷᱟᱸᱰᱟᱣ ᱦᱚᱪᱚ ᱨᱮᱱᱟᱜ, ᱟᱢ ᱢᱮᱱᱴᱟᱞ ᱥᱴᱨᱚᱝ ᱨᱮᱱᱟᱜ, ᱟᱢ ᱚᱱᱠᱟᱱ ᱦᱚᱲᱮ ᱵᱟᱪᱷᱟᱣ ᱧᱟᱢ ᱟᱠᱟᱫ ᱢᱮᱭᱟ ᱡᱟᱦᱟᱸᱭ ᱠᱤ ᱱᱚᱣᱟ ᱢᱟᱱᱮ ᱢᱮᱱᱴᱟᱞ ᱥᱴᱨᱮᱥ ᱮ ᱥᱟᱦᱟᱣ ᱫᱟᱲᱮᱭᱟᱜᱼᱟ᱾ ᱛᱟᱨᱯᱚᱨᱮ ᱥᱮᱠᱮᱱᱰ ᱨᱮ ᱦᱩᱭᱩᱜ ᱠᱟᱱᱟ, ᱱᱤᱛᱚᱜ ᱡᱟᱹᱥᱛᱤ ᱦᱚᱸ ᱵᱚᱭᱮᱥ ᱵᱟᱭ ᱦᱩᱭ ᱟᱠᱟᱱ ᱛᱟᱢᱟ, ᱟᱨ ᱟᱢᱟᱜ ᱯᱷᱳᱱ ᱠᱷᱚᱱᱟᱜ, ᱟᱢᱟᱜ ᱥᱳᱥᱟᱞ ᱢᱤᱰᱤᱭᱟ ᱮᱠᱟᱣᱩᱱᱴ ᱠᱷᱚᱱᱟᱜ ᱩᱱᱤ ᱦᱚᱲᱟᱜ ᱡᱷᱚᱛᱚᱱᱟᱜ, ᱢᱟᱱᱮ ᱟᱡᱟᱜ ᱯᱩᱨᱟᱹ ᱱᱟᱢᱚ ᱱᱤᱥᱟᱱ ᱜᱮ ᱢᱮᱴᱟᱣ ᱜᱤᱰᱤ ᱠᱟᱜ ᱢᱮ᱾ ᱰᱤᱥᱴᱮᱱᱥ ᱮᱢ ᱫᱚᱦᱚ ᱞᱮᱠᱷᱟᱱ ᱟᱡ ᱴᱷᱮᱱ ᱠᱷᱚᱱ ᱫᱚ ᱚᱴᱳᱢᱮᱴᱤᱠᱟᱞᱤ ᱢᱤᱫ ᱥᱮᱨᱢᱟ ᱵᱷᱤᱛᱤᱨ ᱨᱮᱢ ᱦᱤᱲᱤᱧᱮᱭᱟ᱾ ᱛᱚ ᱱᱤᱛᱚᱜ ᱴᱨᱮᱱ ᱪᱟᱞᱟᱜ ᱠᱟᱱᱟ, ᱵᱟᱹᱲᱤ ᱡᱳᱨᱮ ᱯᱮᱸ ᱯᱮᱸ ᱮᱜᱼᱟᱭ, ᱟᱨ ᱥᱚᱢᱚᱭ ᱦᱚᱸ ᱦᱩᱭᱮᱱ ᱛᱟᱭᱟ᱾ ᱛᱚ ᱵᱷᱟᱹᱵᱤ ᱠᱮᱜ ᱟᱹᱧ ᱩᱱᱤ ᱵᱤᱴᱤ ᱜᱤᱫᱽᱨᱟᱹ ᱱᱟᱦᱟᱜ ᱥᱚᱢᱚᱭ ᱥᱟᱞᱟᱜ ᱛᱮ ᱟᱡ ᱚᱱᱟᱭ ᱦᱤᱲᱤᱧ ᱤᱫᱤᱭᱮᱭᱟ᱾ ᱟᱨ ᱥᱚᱢᱚᱭ ᱜᱮ ᱡᱷᱚᱛᱚ ᱠᱷᱚᱱᱟᱜ ᱢᱟᱨᱟᱝ ᱡᱤᱱᱤᱥ ᱠᱟᱱᱟ᱾ ᱟᱨ ᱥᱚᱢᱚᱭ ᱜᱮ ᱠᱚᱢᱡᱳᱨ ᱵᱮᱱᱟᱣ ᱵᱮᱱᱟ, ᱥᱚᱢᱚᱭ ᱜᱮ ᱵᱚᱲᱚᱵᱟᱱ ᱦᱚᱸᱭ ᱵᱮᱱᱟᱣ ᱵᱚᱱᱟᱭ᱾ ᱡᱚᱠᱷᱚᱱ ᱠᱷᱟᱨᱟᱯ ᱥᱚᱢᱚᱭ ᱦᱤᱡᱩᱜ ᱛᱟᱵᱚᱱᱟ, ᱟᱹᱰᱤ ᱡᱳᱨ ᱵᱚᱱ ᱠᱚᱢᱡᱳᱨᱤ ᱵᱚᱱ ᱵᱮᱱᱟᱜ ᱟᱵᱚᱱ, ᱟᱨ ᱡᱚᱠᱷᱚᱱ ᱵᱮᱥ ᱥᱚᱢᱚᱭ ᱦᱤᱡᱩᱜᱼᱟ, ᱩᱱᱤ ᱠᱚᱢᱡᱳᱨ ᱦᱚᱲ ᱜᱮ ᱟᱹᱰᱤ ᱡᱳᱨ ᱥᱚᱵᱚᱲᱮ ᱵᱮᱱᱟᱜᱼᱟ, ᱵᱟᱝ ᱟᱹᱰᱤ ᱡᱳᱨ ᱠᱮᱴᱮᱡ ᱮ ᱵᱮᱱᱟᱜᱼᱟ᱾ ᱛᱚ ᱱᱤᱛᱚᱜ ᱟᱢᱟᱜ ᱴᱨᱮᱱᱤᱝ ᱯᱤᱨᱤᱭᱚᱰ ᱠᱟᱱᱟ, ᱵᱷᱟᱹᱵᱤ ᱢᱮ ᱪᱟᱸᱫᱚ ᱵᱚᱸᱜᱟ ᱟᱢᱮ ᱴᱨᱮᱱᱰᱮᱫ ᱢᱮᱭᱟ, ᱪᱮᱫ ᱞᱮᱠᱟᱛᱮ ᱤᱢᱳᱥᱚᱱᱮᱢ ᱠᱚᱱᱴᱨᱳᱞᱟ, ᱟᱨ ᱪᱮᱫ ᱞᱮᱠᱟᱛᱮ ᱟᱢᱟᱜ ᱢᱮᱱᱴᱟᱞᱤ ᱡᱟᱦᱟᱸ ᱠᱚᱱᱰᱤᱥᱚᱱ ᱛᱟᱢ ᱚᱱᱟ ᱥᱴᱮᱵᱩᱞᱮᱢ ᱫᱚᱦᱚᱭᱟ, ᱪᱮᱫ ᱞᱮᱠᱟᱛᱮ ᱟᱢ ᱱᱚᱣᱟ ᱥᱤᱪᱩᱭᱮᱥᱚᱱᱮᱢ ᱯᱷᱮᱥᱟ᱾ ᱟᱨ ᱱᱤᱛᱚᱜ ᱡᱩᱫᱤ ᱟᱢ ᱱᱚᱣᱟ ᱥᱤᱪᱩᱭᱮᱥᱚᱱᱮᱢ ᱯᱷᱮᱥ ᱠᱮᱜᱼᱟ, ᱞᱟᱭᱤᱯᱷ ᱨᱮ ᱟᱨᱦᱚᱸ ᱢᱟᱨᱟᱝ ᱠᱷᱚᱱᱟᱜ ᱢᱟᱨᱟᱝ ᱯᱨᱚᱵᱞᱮᱢ ᱱᱟᱦᱟᱜ ᱡᱟᱦᱟᱸ ᱦᱤᱡᱩᱜᱼᱟ, ᱚᱱᱟ ᱯᱷᱮᱥ ᱠᱚᱨᱮᱱᱟᱜ ᱦᱚᱸ ᱫᱟᱲᱮᱢ ᱧᱟᱢᱟ, ᱥᱟᱦᱚᱥᱮᱢ ᱧᱟᱢᱟ᱾ ᱪᱮᱫᱟᱜ ᱥᱮ ᱟᱢᱮᱢ ᱵᱟᱲᱟᱭᱟ ᱢᱚᱱᱮ ᱨᱟᱹᱯᱩᱫ ᱞᱮᱠᱟᱱ ᱡᱤᱱᱤᱥ ᱠᱷᱚᱱᱟᱜ ᱡᱚᱠᱷᱚᱱ ᱟᱢᱮᱢ ᱩᱰᱩᱠ ᱫᱟᱲᱮ ᱟᱠᱟᱫᱼᱟ, ᱟᱨ ᱵᱟᱹᱠᱤ ᱥᱤᱪᱩᱭᱮᱥᱚᱱ ᱠᱷᱚᱱ ᱦᱚᱸ ᱟᱢᱮᱢ ᱩᱰᱩᱠ ᱫᱟᱲᱮᱭᱟᱜ ᱜᱮᱭᱟ᱾ ᱛᱚ ᱪᱮᱥᱴᱟᱭ ᱢᱮ ᱩᱰᱩᱠᱚᱜ ᱞᱟᱹᱜᱤᱫ ᱱᱚᱰᱮ ᱠᱷᱚᱱ, ᱟᱨ ᱟᱢᱟᱜ ᱞᱟᱭᱤᱯᱷ ᱟᱹᱰᱤ ᱵᱮᱥ ᱛᱮ ᱠᱷᱟᱸᱰᱟᱣ ᱢᱮ, ᱟᱹᱰᱤ ᱵᱮᱥ ᱯᱚᱡᱤᱥᱚᱱ ᱨᱮ ᱛᱟᱦᱮᱱ ᱢᱮ᱾ ᱟᱨ ᱚᱞᱚᱜ ᱯᱟᱲᱦᱟᱣ ᱨᱮ ᱫᱷᱮᱭᱟᱱ ᱮᱢ ᱢᱮ ᱱᱤᱛᱚᱜ ᱫᱚ᱾ ᱡᱟᱦᱟᱸ ᱪᱟᱞᱟᱣᱮᱱᱟ ᱢᱤᱫᱴᱟᱝ ᱵᱟᱠᱚ ᱞᱟᱹᱭᱟ ᱥᱮ, ᱩᱱᱤ ᱫᱚ ᱟᱢᱟᱜ ᱚᱞᱚᱜ ᱯᱟᱲᱦᱟᱣ ᱨᱮᱦᱚᱸ ᱢᱤᱫᱴᱟᱝ ᱨᱩᱠᱟᱣᱟᱴ ᱞᱮᱠᱟᱭ ᱛᱟᱦᱮᱸ ᱠᱟᱱᱟᱭ᱾ ᱟᱨ ᱱᱤᱛᱚᱜ ᱫᱚ ᱚᱱᱠᱟ ᱪᱮᱫ ᱦᱚᱸ ᱵᱟᱹᱪᱩᱜ ᱟᱱᱟ, ᱟᱢᱟᱜ ᱞᱟᱭᱤᱯᱷ ᱨᱮ ᱯᱩᱨᱟᱹ ᱠᱞᱤᱭᱟᱨ ᱮᱱᱟ᱾ ᱱᱤᱛᱚᱜ ᱫᱚ ᱟᱨ ᱮᱴᱟᱜ ᱥᱮᱱ ᱫᱷᱮᱭᱟᱱ ᱮᱢ ᱞᱟᱹᱜᱤᱫ ᱦᱚᱸ ᱪᱮᱫ ᱦᱚᱸ ᱠᱟᱨᱚᱱ ᱵᱟᱹᱪᱩᱜ ᱟᱱᱟ, ᱠᱤ ᱴᱟᱭᱤᱢ ᱮᱴᱟᱜ ᱡᱤᱱᱤᱥ ᱨᱮ ᱥᱯᱮᱱᱰ ᱞᱟᱹᱜᱤᱫ ᱦᱚᱸ ᱵᱟᱹᱪᱩᱜ ᱟᱱᱟ᱾ ᱱᱤᱛᱚᱜ ᱫᱚ ᱰᱟᱭᱨᱮᱠᱴᱞᱤ ᱟᱢ ᱟᱢᱟᱜ ᱚᱞᱚᱜ ᱯᱟᱲᱦᱟᱣ ᱨᱮᱜᱮ ᱫᱷᱮᱭᱟᱱ ᱮᱢ ᱢᱮ᱾ ᱟᱨ ᱩᱱᱤ ᱯᱟᱨᱥᱚᱱ ᱡᱟᱦᱟᱸᱭ ᱟᱢᱮᱢ ᱠᱩᱥᱤᱭᱟᱭ ᱠᱟᱱ ᱛᱟᱦᱮᱱ, ᱩᱱᱤ ᱞᱟᱹᱜᱤᱫ ᱡᱟᱦᱟᱸ ᱥᱯᱮᱥᱟᱞ ᱴᱟᱭᱤᱢ ᱮᱢ ᱩᱰᱩᱠᱮᱫ ᱛᱟᱦᱮᱱ, ᱚᱱᱟ ᱴᱟᱭᱤᱢ ᱠᱚᱦᱚᱸ ᱱᱤᱛᱚᱜ ᱫᱚ ᱟᱢᱟᱜ ᱞᱟᱹᱜᱤᱫ ᱜᱮ, ᱟᱢ ᱜᱮ ᱚᱱᱟ ᱫᱚ ᱤᱭᱩᱴᱤᱞᱟᱭᱤᱡᱽ ᱢᱮ, ᱱᱤᱡᱚᱨ ᱞᱟᱹᱜᱤᱫ ᱩᱛᱟᱹᱨ ᱜᱮ ᱚᱱᱟ ᱫᱚ, ᱟᱨ ᱚᱠᱚᱭ ᱞᱟᱹᱜᱤᱫ ᱦᱚᱸ ᱵᱟᱝᱟ᱾ ᱛᱚ ᱤᱱᱟᱹᱜ ᱜᱤᱧ ᱵᱩᱡᱷᱟᱹᱣ ᱢᱟ ᱫᱤᱫᱤ ᱦᱤᱥᱟᱹᱵ ᱛᱮ, ᱡᱩᱫᱤ ᱱᱟᱥᱮᱱᱟᱜ ᱦᱚᱸ ᱢᱟᱱᱮ ᱢᱟᱱᱟᱣ ᱵᱟᱛᱟᱣ ᱤᱧ ᱜᱮᱭᱟᱢ, ᱛᱚᱵᱮ ᱢᱤᱫ ᱡᱚᱠᱷᱟ ᱟᱢ ᱞᱟᱹᱜᱤᱫ ᱛᱮᱜᱮ ᱪᱮᱥᱴᱟ ᱵᱤᱰᱟᱹᱣ ᱢᱮ, ᱚᱠᱚᱭ ᱞᱟᱹᱜᱤᱫ ᱦᱚᱸ ᱵᱟᱝᱟ, ᱥᱩᱫᱷᱩ ᱟᱢ ᱞᱟᱹᱜᱤᱫ ᱥᱩᱢᱩᱝ᱾ ᱟᱨ ᱪᱮᱫ ᱤᱧ ᱢᱮᱱ ᱛᱟᱵᱚᱱᱟ, ᱱᱤᱛᱚᱜ ᱧᱩᱛ ᱦᱚᱸ ᱧᱩᱛ ᱦᱤᱡᱩᱜ ᱠᱟᱱᱟ ᱟᱨ ᱤᱧ ᱵᱷᱤᱰᱤᱭᱳ ᱵᱮᱱᱟᱣ ᱦᱚᱸᱧ ᱪᱷᱩᱴᱟᱹᱣ ᱟᱠᱟᱱ ᱛᱟᱵᱚᱱ ᱜᱮᱭᱟ, ᱪᱮᱫᱟᱜ ᱥᱮ ᱤᱧ ᱢᱟ ᱦᱚᱞᱟᱱᱟᱜ ᱵᱷᱤᱰᱤᱭᱳ ᱨᱮᱜᱮᱧ ᱞᱟᱹᱭ ᱟᱠᱟᱫ ᱛᱟᱵᱚᱱ ᱛᱟᱦᱮᱱ ᱠᱤ ᱤᱧ ᱵᱷᱤᱰᱤᱭᱳ ᱪᱮᱫ ᱞᱟᱹᱜᱤᱫ ᱤᱧ ᱵᱮᱱᱟᱣᱮᱫᱼᱟ᱾ ᱡᱟᱦᱟᱸ ᱛᱤᱱᱟᱹᱝ ᱢᱟᱱᱮ ᱴᱟᱭᱤᱢ ᱵᱟᱹᱧ ᱢᱮᱱᱮᱡᱽ ᱫᱟᱲᱮᱭᱟᱜ ᱨᱮᱦᱚᱸ, ᱡᱟᱦᱟᱸ ᱞᱮᱠᱟ ᱛᱮᱜᱮ, ᱦᱩᱰᱤᱧ ᱦᱩᱰᱤᱧᱟᱜ ᱨᱮᱦᱚᱸ ᱡᱟᱦᱟᱸ ᱞᱮᱠᱟ ᱛᱮᱜᱮᱧ ᱵᱮᱱᱟᱣᱮᱫᱼᱟ᱾ ᱛᱚ ᱚᱱᱟ ᱤᱧᱟᱹᱜ ᱯᱟᱨᱥᱚᱱᱟᱞ ᱤᱭᱟᱹ ᱠᱟᱱᱟ, ᱟᱨ ᱡᱚᱛᱚ ᱦᱚᱲᱟᱜ ᱜᱮ ᱚᱱᱠᱟ ᱞᱟᱭᱤᱯᱷ ᱨᱮ ᱠᱤᱪᱷᱤ ᱱᱟ ᱠᱤᱪᱷᱤ ᱛᱟᱦᱮᱱ ᱜᱮᱭᱟ᱾ ᱛᱚ ᱡᱚᱛᱚ ᱦᱚᱲ ᱜᱮ ᱱᱤᱡᱮᱨᱟᱜ ᱯᱨᱚᱵᱞᱮᱢ ᱥᱟᱞᱟᱜ ᱞᱟᱹᱲᱦᱟᱹᱭ ᱨᱮᱱᱟᱜ ᱪᱮᱥᱴᱟᱭ ᱯᱮ᱾ ᱟᱨ ᱯᱨᱚᱵᱞᱮᱢ ᱫᱚ ᱡᱩᱫᱤ ᱛᱤᱱᱟᱹᱜ ᱵᱷᱳᱨ ᱵᱟᱢ ᱞᱟᱹᱲᱦᱟᱹᱭᱟ, ᱚᱱᱟ ᱥᱟᱞᱟᱜ ᱤᱱᱟᱹᱜ ᱵᱷᱳᱨ ᱜᱮ ᱥᱮᱬᱟ ᱵᱩᱡᱷᱟᱹᱜᱼᱟ᱾ ᱟᱨ ᱢᱤᱫ ᱡᱚᱠᱷᱟ ᱩᱱᱤ ᱥᱟᱢᱟᱝ ᱫᱟᱯᱨᱟᱢᱚᱜ ᱢᱮ ᱩᱱᱤ ᱥᱟᱶ, ᱟᱨ ᱚᱱᱟ ᱥᱟᱞᱟᱜ ᱞᱟᱹᱲᱦᱟᱹᱭ ᱨᱮᱱᱟᱜ ᱴᱷᱟᱱᱟᱣ ᱩᱛᱟᱹᱨ ᱢᱮ᱾ ᱤᱱᱟᱹ ᱠᱷᱟᱱ ᱫᱚ ᱟᱫᱚ ᱚᱱᱟ ᱯᱨᱚᱵᱞᱮᱢ ᱯᱷᱮᱥ ᱨᱮᱱᱟᱜ ᱫᱟᱲᱮ ᱦᱚᱸᱭ ᱦᱮᱡ ᱟᱢᱟ, ᱡᱟᱦᱟᱸ ᱛᱤᱱᱟᱹᱜ ᱢᱟᱨᱟᱝ ᱯᱨᱚᱵᱞᱮᱢ ᱜᱮ ᱦᱩᱭ ᱦᱚᱪᱚᱱᱤᱡ᱾ ᱵᱟᱠᱷᱟᱱ ᱠᱟᱹᱴᱤᱡ ᱚᱱᱟᱨᱮ ᱜᱷᱟᱱᱴᱟ ᱟᱹᱪᱩᱨᱚᱜᱼᱟᱢ, ᱢᱟᱱᱮ ᱪᱮᱫ, ᱚᱱᱟᱨᱮ ᱠᱟᱹᱡ ᱚᱱᱟ ᱯᱨᱚᱵᱞᱮᱢ ᱟᱢ ᱠᱟᱹᱡ ᱯᱟᱨᱮᱥᱟᱱ ᱨᱮ ᱯᱚᱠᱟᱣ ᱢᱮᱭᱟᱭ, ᱢᱮᱱᱠᱷᱟᱱ ᱚᱱᱟ ᱯᱚᱨᱮ ᱚᱱᱟ ᱯᱨᱚᱵᱞᱮᱢ ᱫᱚ ᱢᱤᱫ ᱫᱤᱱ ᱵᱟᱝ ᱢᱤᱫ ᱫᱤᱱ ᱪᱟᱵᱟᱜ ᱜᱮᱭᱟ᱾ ᱟᱫᱚ ᱱᱤᱛᱚᱜ ᱮᱠᱡᱟᱢ ᱦᱚᱸ ᱥᱮᱴᱮᱨ ᱮᱱᱟ, ᱠᱷᱟᱹᱞᱤ ᱯᱟᱲᱦᱟᱣ ᱠᱚᱨᱮ ᱩᱱᱟᱹᱜ ᱫᱷᱮᱭᱟᱱ ᱵᱟᱹᱧ ᱮᱢ ᱫᱟᱲᱮᱭᱟᱜ ᱠᱟᱱᱟ᱾ ᱛᱤᱱᱟᱹᱜ ᱫᱤᱱ ᱠᱷᱚᱱ ᱡᱮᱨᱮᱲ ᱯᱚᱛᱟᱣ ᱱᱟᱦᱟᱜ ᱤᱧ ᱪᱷᱩᱴᱟᱹᱣ ᱟᱠᱟᱱ ᱛᱟᱵᱚᱱᱟ, ᱚᱱᱟ ᱠᱟᱹᱡ ᱵᱚᱱ ᱪᱟᱵᱟ ᱞᱮᱠᱷᱟᱱ ᱚᱞᱚᱜ ᱯᱟᱲᱦᱟᱣ ᱨᱮ ᱠᱟᱹᱡ ᱫᱷᱮᱭᱟᱱ ᱵᱚᱱ ᱮᱢᱟ᱾ ᱟᱨ ᱟᱨ ᱪᱮᱫ ᱤᱧ ᱞᱟᱹᱭᱟ, ᱱᱤᱭᱟᱹ ᱨᱮᱢᱟ, ᱱᱤᱭᱟᱹ ᱢᱮ ᱢᱟᱥ ᱫᱚ ᱱᱟᱦᱟᱜ ᱥᱚᱠᱛᱚ ᱵᱟᱯᱞᱟ ᱠᱚ ᱱᱟᱦᱟᱜ ᱯᱟᱲᱟᱜ ᱠᱟᱱ ᱛᱟᱵᱚᱱᱟ᱾ ᱟᱞᱮ ᱟᱹᱛᱩ ᱥᱮᱱ ᱱᱟᱦᱟᱜ ᱫᱚᱝ ᱮᱱᱮᱡ ᱱᱟᱦᱟᱜ ᱦᱤᱡᱩᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ, ᱟᱨ ᱥᱟᱱᱟᱢ ᱠᱚᱜᱮ ᱥᱟᱹᱜᱩᱱ ᱡᱚᱦᱟᱨ᱾